ᱟᱹᱛᱩ ᱟᱹᱛᱩ ᱜᱮ ᱚᱨᱠᱮᱥᱴᱨᱟ ᱦᱩᱭᱩᱜᱼᱟ, ᱚᱱᱟ ᱨᱮᱠᱤ ᱱᱚᱣᱟ ᱚᱞᱚᱜ ᱡᱤᱭᱚᱱ ᱨᱮ ᱥᱮ ᱥᱤᱠᱷᱱᱟᱹᱛ ᱨᱮ ᱵᱟᱫᱷᱟ ᱞᱮᱠᱟ ᱵᱩᱡᱷᱟᱹᱜ ᱠᱟᱱᱟ, ᱟᱢᱮᱢ ᱵᱩᱡᱷᱟᱹᱣᱟ? ᱦᱮᱸ, ᱮᱠᱫᱚᱢ ᱵᱟᱫᱷᱟ ᱠᱟᱱ ᱜᱮᱭᱟ ᱛᱚ᱾ ᱱᱤᱛᱚᱜ ᱡᱩᱫᱤᱢ ᱧᱮᱞᱟ, ᱚᱨᱠᱮᱥᱴᱟᱨ, ᱯᱟᱛᱟ ᱴᱟᱺᱰᱤ, ᱱᱚᱣᱟ ᱠᱚᱨᱮ ᱵᱮᱥᱤ ᱠᱚ ᱪᱟᱞᱟᱜᱼᱟ ᱵᱮᱠᱟᱨ ᱦᱚᱲ, ᱡᱟᱦᱟᱸᱭᱟᱜ ᱢᱟᱱᱮ ᱩᱫᱽᱢᱟᱹ ᱥᱚᱢᱚᱭ ᱫᱚᱢᱮ ᱢᱮᱱᱟᱜ ᱛᱟᱭᱟ᱾ ᱟᱨ ᱚᱱᱟ ᱥᱟᱶᱛᱮ ᱟᱫᱚ ᱜᱟᱛᱮ ᱜᱟᱯᱟᱛᱮ ᱯᱟᱹᱴᱷᱩᱣᱟᱹ ᱜᱤᱫᱽᱨᱟᱹ ᱦᱚᱸᱠᱚ ᱪᱟᱞᱟᱜ ᱠᱟᱱᱟ, ᱟᱨ ᱚᱱᱠᱟ ᱠᱟᱛᱮ ᱜᱮ ᱩᱱᱠᱩᱣᱟᱜ ᱡᱤᱭᱚᱱ ᱫᱚ ᱟᱫᱚ ᱵᱚᱨᱵᱟᱫᱚᱜ ᱠᱟᱱᱟ᱾ 9 ᱠᱷᱚᱱᱟᱜ HS ᱦᱟᱹᱵᱤᱡ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟ ᱠᱟᱛᱮᱧ ᱯᱟᱲᱦᱟᱣ ᱟᱠᱟᱫᱟ᱾ ᱤᱧ ᱫᱚ ᱰᱤᱯᱞᱳᱢᱟᱧ ᱠᱚᱢᱯᱞᱤᱴ ᱟᱠᱟᱫᱟ ᱢᱮᱠᱟᱱᱤᱠᱮᱞ ᱤᱧᱡᱤᱱᱤᱭᱟᱨ ᱛᱮ᱾ ᱟᱨ ᱟᱛᱳ ᱨᱮ ᱡᱟᱦᱟᱸ ᱛᱤᱱᱟᱹᱜ ᱡᱩᱣᱟᱹᱱ ᱠᱚ, ᱟᱯᱮ ᱞᱮᱠᱟᱱ ᱠᱚ ᱡᱟᱦᱟᱸᱭ ᱠᱚ ᱢᱮᱱᱟᱜ ᱟᱠᱟᱫ ᱠᱚᱣᱟ, ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱠᱟᱱᱟ ᱟᱨᱠᱤ? 2025 ᱥᱟᱞᱮ ᱨᱮᱱᱟᱜ ᱡᱟᱦᱟᱸ ᱚᱞᱪᱤᱠᱤ ᱢᱤᱥᱚᱱ ᱡᱟᱦᱟᱸ ᱪᱟᱞᱟᱜ ᱠᱟᱱᱟ, ᱚᱱᱟ ᱢᱤᱥᱚᱱ ᱨᱮ ᱟᱵᱚᱣᱟᱜ ᱥᱟᱱᱛᱟᱲ ᱟᱹᱛᱩ ᱠᱚ ᱚᱠᱟ ᱞᱮᱠᱟ ᱠᱚ ᱩᱭᱦᱟᱹᱨ ᱮᱫᱟ, ᱚᱱᱟ ᱩᱭᱦᱟᱹᱨ ᱨᱮ ᱡᱟᱦᱟᱸ ᱴᱷᱟᱶ ᱨᱤᱧ ᱦᱮᱡ ᱟᱠᱟᱱᱟ, ᱱᱚᱰᱮ ᱢᱤᱫ ᱟᱵᱚᱨᱮᱱ ᱡᱩᱣᱟᱹᱱ ᱧᱟᱢ ᱟᱠᱟᱫᱮᱭᱟ, ᱡᱟᱦᱟᱸ ᱫᱚ ᱵᱚᱭᱦᱟ ᱠᱟᱱᱟᱭ, ᱩᱱᱤ ᱥᱟᱞᱟᱜ ᱵᱚᱱ ᱜᱟᱞᱢᱟᱨᱟᱣᱟ᱾ ᱯᱳᱭᱞᱳ ᱩᱱᱤᱭᱟᱜ ᱩᱯᱨᱩᱢ ᱵᱚᱱ ᱦᱟᱛᱟᱣᱟ᱾ ᱵᱚᱭᱦᱟ, ᱟᱢᱟᱜ ᱩᱯᱨᱩᱢ ᱠᱟᱹᱴᱤᱡ ᱞᱟᱹᱭ ᱢᱮ᱾ ᱡᱚᱦᱟᱨ ᱜᱮ, ᱤᱧᱟᱹᱜ ᱧᱩᱛᱩᱢ ᱫᱚ ᱢᱟᱨᱥᱟᱞ ᱥᱚᱨᱮᱱ, ᱟᱨ ᱱᱚᱣᱟ ᱟᱹᱴᱷᱤᱭᱟᱲᱟ ᱟᱹᱛᱩ ᱨᱤᱱᱤᱡ ᱢᱟᱹᱡᱷᱤ ᱦᱚᱯᱚᱱ ᱠᱟᱹᱱᱟᱹᱧ᱾ ᱟᱪᱪᱷᱟ, ᱟᱢ ᱪᱮᱫ ᱮᱢ ᱪᱤᱠᱟᱹᱭᱮᱫᱟ ᱟᱨ ᱱᱤᱛᱚᱜ ᱟᱢᱟᱜ ᱚᱞᱚᱜ ᱫᱚ ᱚᱠᱟ ᱞᱮᱠᱟ? ᱤᱧ ᱫᱚ ᱰᱤᱯᱞᱳᱢᱟᱧ ᱠᱚᱢᱯᱞᱤᱴ ᱟᱠᱟᱫᱟ ᱢᱮᱠᱟᱱᱤᱠᱮᱞ ᱤᱧᱡᱤᱱᱤᱭᱟᱨ ᱛᱮ᱾ ᱟᱪᱪᱷᱟ᱾ ᱟᱨ HS ᱦᱟᱹᱵᱤᱡ, ᱢᱟᱱᱮ ᱠᱞᱟᱥ 9 ᱠᱷᱚᱱᱟᱜ HS ᱦᱟᱹᱵᱤᱡ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟ ᱠᱟᱛᱮᱧ ᱯᱟᱲᱦᱟᱣ ᱟᱠᱟᱫᱟ᱾ ᱟᱪᱪᱷᱟ, ᱟᱨ ᱱᱤᱛᱚᱜ ᱱᱚᱜᱼᱚᱭ ᱡᱮ 2025 ᱞᱮᱵᱮᱫ ᱮᱱᱟ, ᱟᱫᱚ ᱱᱚᱣᱟ 2025 ᱨᱮ ᱚᱞᱪᱤᱠᱤ ᱢᱤᱥᱚᱱ ᱢᱤᱫᱴᱟᱝ ᱪᱟᱞᱟᱜ ᱠᱟᱱᱟ, ᱟᱫᱚ ᱱᱚᱣᱟ ᱤᱫᱤ ᱠᱟᱛᱮᱫ ᱟᱯᱮ ᱟᱛᱳ ᱨᱮ ᱥᱮ ᱟᱯᱮ ᱡᱩᱣᱟᱹᱱ ᱠᱚᱣᱟᱜ ᱩᱫᱽᱜᱟᱹᱣ ᱚᱠᱟ ᱞᱮᱠᱟ? ᱦᱮᱸ, ᱩᱫᱽᱜᱟᱹᱣ ᱫᱚ ᱟᱹᱰᱤ ᱱᱟᱯᱟᱭ ᱜᱮ, ᱢᱟᱱᱮ ᱯᱨᱟᱭ 70-80% ᱞᱮᱠᱟᱜᱮ ᱚᱞᱪᱤᱠᱤ ᱠᱚ ᱵᱟᱲᱟᱭᱟ ᱟᱨᱠᱤ᱾ ᱚᱞᱪᱤᱠᱤ ᱠᱚ ᱵᱟᱲᱟᱭᱟ ᱯᱨᱟᱭ 70-80%᱾ ᱦᱮᱸ᱾ ᱛᱚ, ᱚᱱᱟ ᱥᱟᱶ ᱥᱟᱶᱛᱮ ᱱᱤᱛᱚᱜ ᱡᱟᱦᱟᱸ ᱟᱵᱚᱣᱟᱜ ᱥᱟᱱᱛᱟᱲ ᱜᱤᱫᱽᱨᱟᱹ ᱠᱚᱣᱟᱜ ᱡᱟᱦᱟᱸ ᱱᱤᱛᱚᱜ ᱚᱞᱚᱜ ᱨᱮᱱᱟᱜ ᱥᱟᱹᱨᱤᱜᱮ ᱦᱟᱞᱮ ᱰᱟᱞᱮ ᱪᱟᱞᱟᱜ ᱠᱟᱱᱟ, ᱱᱚᱣᱟ ᱫᱚ ᱟᱢ ᱫᱚᱢ ᱵᱟᱲᱟᱭᱮᱫ ᱜᱮᱭᱟ᱾ ᱟᱨ ᱱᱚᱣᱟ ᱟᱯᱮ ᱟᱛᱳ ᱨᱮ ᱡᱟᱦᱟᱸ ᱛᱤᱱᱟᱹᱜ ᱡᱩᱣᱟᱹᱱ ᱠᱚ, ᱟᱯᱮ ᱞᱮᱠᱟᱱ ᱠᱚ ᱡᱟᱦᱟᱸᱭ ᱠᱚ ᱢᱮᱱᱟᱜ ᱟᱠᱟᱫ ᱠᱚᱣᱟ, ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱠᱟᱱᱟ ᱟᱨᱠᱤ? ᱵᱟᱨ ᱯᱮ ᱦᱚᱲ ᱵᱟᱫ ᱠᱟᱛᱮ ᱡᱷᱚᱛᱚ ᱜᱮᱠᱚ ᱯᱟᱲᱦᱟᱜ ᱠᱟᱱᱟ, ᱢᱟᱱᱮ 99% ᱜᱮᱠᱚ ᱯᱟᱲᱦᱟᱜ ᱠᱟᱱᱟ᱾ ᱯᱟᱲᱦᱟᱜ ᱠᱟᱱᱟ ᱠᱚ᱾ ᱚᱱᱟ ᱢᱩᱫᱽᱨᱮ ᱥᱟᱱᱛᱟᱞᱤ ᱞᱮᱠᱟ ᱛᱮᱫᱚ ᱪᱮᱫ ᱞᱮᱠᱟ ᱦᱮᱱᱟᱜ ᱠᱚᱣᱟ, ᱛᱤᱱᱟᱹᱜ ᱜᱟᱱ? ᱥᱟᱱᱛᱟᱞᱤ ᱤᱧ ᱢᱮᱥᱟ ᱠᱟᱛᱮ, ᱤᱧ ᱥᱚᱢᱮᱛ ᱢᱚᱴᱟᱢᱩᱴᱤ ᱢᱚᱬᱮ ᱦᱚᱲ ᱫᱚ HS ᱦᱟᱹᱵᱤᱡ, ᱢᱟᱱᱮ ᱯᱷᱟᱥᱴ ᱞᱮᱝᱜᱩᱭᱮᱡᱽ ᱞᱮᱠᱟ ᱠᱟᱛᱮ ᱞᱮ ᱯᱟᱲᱦᱟᱣ ᱟᱠᱟᱫᱟ ᱥᱟᱱᱛᱟᱲᱤ᱾ ᱟᱨ ᱟᱯᱟᱛᱚᱛᱚ ᱵᱟᱨᱭᱟ ᱵᱟᱹᱵᱩ ᱛᱟᱹᱠᱤᱱ ᱠᱤᱱ ᱚᱱᱟᱨᱥ ᱠᱤᱱ ᱠᱚᱨᱟᱣ ᱮᱫᱟ᱾ ᱟᱪᱪᱷᱟ᱾ ᱥᱮᱠᱮᱱᱰ ᱤᱭᱟᱨ ᱪᱟᱞᱟᱜ ᱠᱟᱱ ᱛᱟᱹᱠᱤᱱᱟ᱾ ᱟᱨ ᱜᱨᱮᱡᱩᱭᱮᱴ ᱢᱚᱴᱟᱢᱩᱴᱤ ᱠᱚᱢᱯᱞᱤᱴ ᱠᱟᱫᱟ ᱠᱚ ᱯᱮ ᱦᱚᱲ, ᱢᱤᱫ ᱦᱚᱲ ᱤᱝᱞᱤᱥ ᱚᱱᱟᱨᱥ, ᱵᱟᱨᱭᱟ ᱫᱚ ᱵᱟᱝᱞᱟ ᱚᱱᱟᱨᱥ᱾ ᱟᱪᱪᱷᱟ᱾ ᱟᱨ ᱢᱤᱫᱴᱮᱱ ᱢᱟᱹᱭ ᱢᱮᱱᱟᱭᱟ, ᱩᱱᱤ ᱫᱚ ᱟᱱᱰᱟᱨ ᱜᱨᱮᱡᱩᱭᱮᱴ ᱜᱮ ᱠᱟᱱᱟᱭ, ᱯᱚᱞᱤᱴᱤᱠᱮᱞ ᱥᱟᱭᱮᱱᱥ ᱚᱱᱟᱨᱥ ᱠᱟᱱᱟᱭ᱾ ᱟᱪᱪᱷᱟ᱾ ᱢᱤᱫᱴᱮᱱ ᱵᱚᱠᱚᱧ ᱢᱮᱱᱟᱭᱟ, ᱩᱱᱤ ᱫᱚ ᱱᱤᱴ ᱨᱮᱱ ᱮᱥᱯᱟᱭᱨᱮᱱᱴ ᱠᱟᱱᱟᱭ᱾ ᱟᱪᱪᱷᱟ, ᱟᱪᱪᱷᱟ᱾ ᱟᱨ ᱱᱚᱰᱮ ᱵᱟᱰᱟᱭᱚᱜ ᱠᱟᱱᱟ ᱡᱮ ᱟᱯᱮ ᱟᱛᱳ ᱨᱮᱫᱚ ᱯᱨᱟᱭ ᱢᱟᱱᱮ 99% ᱜᱮ, ᱢᱟᱱᱮ ᱯᱨᱟᱭ ᱡᱷᱚᱛᱚ ᱜᱮᱯᱮ ᱯᱟᱲᱦᱟᱜ ᱠᱟᱱᱟ, ᱛᱟᱭ ᱛᱚ? ᱦᱮᱸ, ᱡᱷᱚᱛᱚ ᱠᱚᱜᱮᱞᱮ ᱯᱟᱲᱦᱟᱜ ᱠᱟᱱᱟ᱾ ᱟᱨ ᱚᱱᱟ ᱥᱟᱶᱛᱮᱧ ᱠᱩᱞᱤ ᱢᱮᱭᱟ ᱡᱮ ᱱᱚᱜᱼᱚᱭ ᱟᱵᱚ ᱥᱟᱱᱛᱟᱲ ᱥᱟᱶᱛᱟ ᱨᱮ ᱥᱮ ᱟᱵᱚ ᱥᱟᱱᱛᱟᱲ ᱜᱤᱫᱽᱨᱟᱹ ᱠᱚᱣᱟᱜ ᱡᱟᱦᱟᱸ ᱱᱤᱛᱚᱜ ᱚᱞᱚᱜ ᱨᱮ, ᱚᱞᱚᱜ ᱡᱤᱭᱚᱱ ᱨᱮ ᱡᱟᱦᱟᱸ ᱞᱮᱠᱟ ᱦᱟᱞᱮ ᱰᱟᱞᱮ ᱪᱟᱞᱟᱜ ᱠᱟᱱᱟ, ᱟᱫᱚ ᱱᱩᱠᱩ ᱤᱫᱤ ᱠᱟᱛᱮᱫ ᱟᱢ ᱚᱠᱟ ᱞᱮᱠᱟ ᱢᱮᱥᱮᱡᱽ ᱮᱢ ᱮᱢᱟ ᱡᱮ ᱪᱮᱫ ᱩᱭᱦᱟᱹᱨ ᱪᱤᱱᱛᱟᱹ ᱵᱷᱟᱵᱽᱱᱟ ᱞᱮᱠᱷᱟᱱ ᱠᱚ ᱥᱮ ᱪᱮᱫ ᱚᱱᱠᱟᱱᱟᱜ ᱠᱚ ᱠᱟᱹᱢᱤ ᱞᱮᱠᱷᱟᱱ ᱥᱮ ᱠᱚ ᱚᱱᱠᱟ ᱠᱚ ᱛᱟᱦᱮᱸ ᱞᱮᱠᱷᱟᱱ ᱱᱚᱣᱟ ᱥᱤᱠᱷᱱᱟᱹᱛ ᱰᱟᱦᱟᱨ ᱨᱮᱠᱚ ᱦᱮᱡ ᱫᱟᱲᱮᱭᱟᱜᱼᱟ? ᱡᱟᱦᱟᱸ ᱦᱟᱞᱮ ᱰᱟᱞᱮ ᱚᱵᱚᱥᱛᱷᱟ ᱪᱟᱞᱟᱜ ᱠᱟᱱᱟ, ᱢᱟᱱᱮ ᱟᱵᱚᱣᱟᱜ ᱢᱤᱰᱤᱭᱟᱢ ᱛᱮ ᱡᱟᱦᱟᱸᱭ ᱠᱚ ᱯᱟᱲᱦᱟᱜ ᱠᱟᱱᱟ, ᱚᱸᱰᱮ ᱫᱚ ᱢᱤᱫᱴᱮᱱ ᱚᱥᱩᱵᱤᱫᱷᱟ ᱦᱩᱭᱩᱜ ᱠᱟᱱᱟ ᱡᱮ ᱢᱟᱪᱮᱫ ᱠᱚ ᱵᱟᱹᱱᱩᱜ ᱠᱚᱣᱟ᱾ ᱟᱪᱪᱷᱟ᱾ ᱢᱮᱱᱠᱷᱟᱱ ᱡᱩᱫᱤ ᱟᱵᱚᱨᱮᱱ ᱜᱤᱫᱽᱨᱟᱹ ᱠᱚ ᱯᱟᱲᱦᱟᱜ ᱞᱟᱹᱜᱤᱫ ᱟᱠᱚ ᱢᱤᱫᱴᱮᱱ ᱡᱷᱳᱸᱠ ᱵᱟᱠᱚ ᱩᱫᱩᱜᱟ, ᱛᱟᱦᱚᱞᱮ ᱠᱷᱟᱱ ᱢᱟᱪᱮᱫ ᱫᱚᱠᱚ ᱵᱟᱦᱟᱞᱚᱜᱼᱟ ᱪᱤᱠᱟᱹ ᱞᱮᱠᱟᱨᱮ? ᱢᱟᱱᱮ ᱡᱩᱫᱤ ᱡᱟᱦᱟᱸᱭ ᱯᱟᱲᱦᱟᱜ ᱞᱟᱹᱜᱤᱫ ᱨᱤᱠᱤᱲ ᱵᱟᱭ ᱩᱫᱩᱜ ᱛᱟᱭᱟ ᱟᱭᱟᱜ, ᱦᱮᱸ, ᱡᱮ ᱤᱧᱤᱧ ᱯᱟᱲᱦᱟᱜᱼᱟ, ᱛᱟᱦᱚᱞᱮ ᱢᱟᱪᱮᱫ ᱵᱟᱠᱚ ᱵᱟᱦᱟᱞ ᱠᱚᱣᱟ᱾ ᱛᱚ ᱯᱟᱲᱦᱟᱜ ᱠᱟᱱ ᱛᱟᱵᱚᱱᱟᱠᱚ ᱟᱹᱰᱤ ᱠᱷᱮᱛᱨᱮ ᱱᱤᱛᱚᱜ ᱧᱮᱞᱚᱜ ᱠᱟᱱᱟ ᱯᱟᱨᱴ ᱴᱟᱭᱤᱢ ᱞᱮᱠᱟ ᱠᱟᱛᱮ ᱨᱮᱦᱚᱸ ᱠᱤᱪᱷᱩ ᱡᱟᱭᱜᱟ ᱨᱮᱫᱚ ᱠᱚ ᱦᱟᱛᱟᱣᱮᱫ ᱠᱚᱣᱟ᱾ ᱦᱮᱸ, ᱮᱵᱚᱝ ᱟᱵᱚᱨᱮᱱ ᱜᱮ ᱦᱚᱲ ᱚᱸᱰᱮ ᱠᱤᱪᱷᱩ ᱢᱟᱱᱮ ᱢᱟᱪᱮᱫ ᱠᱚᱠᱚ ᱵᱟᱦᱟᱞᱚᱜ ᱠᱟᱱᱟ᱾ ᱟᱨ ᱡᱟᱦᱟᱸ ᱞᱮᱠᱟ ᱱᱤᱛᱚᱜ ᱧᱮᱞᱚᱜ ᱠᱟᱱᱟ, ᱟᱹᱰᱤ ᱜᱟᱱ ᱜᱮ ᱢᱟᱱᱮ ᱥᱠᱩᱞ ᱪᱷᱩᱴ ᱵᱟᱹᱲᱛᱤᱜ ᱠᱟᱱᱟ, ᱟᱫᱷᱟ ᱵᱮᱜᱽᱨᱟ ᱠᱟᱛᱮ ᱠᱚ ᱵᱟᱹᱜᱤᱭᱮᱫᱟ᱾ ᱵᱟᱹᱜᱤᱭᱮᱫᱟ ᱠᱚ᱾ ᱢᱮᱱᱠᱷᱟᱱ ᱱᱚᱣᱟ ᱠᱷᱮᱛᱨᱮ ᱨᱮᱫᱚ ᱟᱹᱰᱤ ᱡᱟᱭᱜᱟ ᱨᱮᱫᱚ ᱢᱟᱱᱮ ᱤᱱᱯᱷᱨᱟᱥᱴᱨᱟᱠᱪᱟᱨ ᱨᱮᱱᱟᱜ ᱢᱤᱫᱴᱮᱱ ᱚᱵᱷᱟᱵᱽ ᱦᱚᱸ ᱛᱟᱦᱮᱱ ᱠᱟᱱᱟ᱾ ᱟᱪᱪᱷᱟ᱾ ᱟᱠᱚ ᱚᱲᱟᱜ ᱨᱮ ᱚᱱᱠᱟ ᱞᱮᱠᱟ ᱢᱤᱫᱴᱮᱱ ᱜᱟᱭᱤᱰ ᱵᱟᱠᱚ ᱧᱟᱢ ᱮᱫᱟ, ᱵᱟ ᱚᱱᱟ ᱟᱛᱳ ᱨᱮ ᱡᱟᱦᱟᱸ ᱯᱚᱨᱤᱵᱮᱥ ᱢᱤᱫᱴᱮᱱ ᱫᱚᱨᱠᱟᱨ ᱚᱞ ᱯᱟᱲᱦᱟᱣ ᱞᱮᱠᱟᱱᱟᱜ, ᱚᱱᱠᱟᱱᱟᱜ ᱯᱚᱨᱤᱵᱮᱥ ᱦᱚᱭᱛᱳ ᱵᱟᱹᱱᱩᱜᱼᱟ᱾ ᱵᱟᱹᱱᱩᱜᱼᱟ᱾ ᱡᱟᱦᱟᱸ ᱠᱷᱟᱹᱛᱤᱨ ᱛᱮ ᱜᱟᱛᱮ ᱜᱟᱯᱟᱛᱮ ᱠᱟᱛᱮ ᱟᱹᱰᱤ ᱜᱤᱫᱽᱨᱟᱹ ᱫᱚ ᱚᱱᱠᱟ ᱢᱟᱱᱮ ᱟᱫᱷᱟ ᱫᱷᱩᱨᱟᱹ ᱨᱮᱜᱮ ᱠᱚ ᱵᱟᱹᱜᱤᱭᱮᱫᱟ᱾ ᱟᱪᱪᱷᱟ, ᱟᱯᱮ ᱟᱛᱳ ᱨᱮᱫᱚ ᱵᱮᱥᱤ ᱵᱟᱹᱲᱛᱤ ᱠᱟᱭ ᱛᱮᱜᱮ ᱡᱟᱦᱟᱸ ᱥᱤᱠᱷᱱᱟᱹᱛ ᱛᱮ ᱢᱚᱴᱟᱢᱩᱴᱤ ᱴᱷᱤᱠ ᱜᱮᱭᱟ ᱪᱟᱞᱟᱜ ᱠᱟᱱᱟ, ᱥᱮ ᱱᱩᱠᱩ ᱟᱯᱮ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱟᱱᱮ ᱥᱤᱠᱷᱱᱟᱹᱛ ᱛᱮᱠᱚ ᱞᱟᱦᱟ ᱟᱠᱟᱱᱟ᱾ ᱟᱫᱚ ᱱᱤᱛᱚᱜ ᱡᱟᱦᱟᱸ ᱠᱤᱪᱷᱩ ᱠᱤᱪᱷᱩ ᱟᱛᱳ ᱨᱮ ᱡᱟᱦᱟᱸ ᱧᱮᱞ ᱟᱠᱟᱱᱟ, ᱮᱠᱟᱞ ᱜᱮ ᱮᱠᱫᱚᱢ ᱥᱤᱠᱷᱱᱟᱹᱛ ᱵᱟᱹᱱᱩᱜᱼᱟ, ᱡᱟᱦᱟᱸ ᱫᱚ ᱮᱠᱫᱚᱢ ᱟᱛᱨᱟ ᱫᱷᱩᱨᱟᱹ ᱨᱮ ᱵᱟᱹᱜᱤ ᱠᱟᱫᱟ ᱠᱚ, ᱟᱨ ᱵᱟᱝᱠᱷᱟᱱ ᱫᱚ ᱢᱟᱱᱮ ᱥᱠᱩᱞ ᱜᱮ ᱵᱟᱠᱚ ᱪᱟᱞᱟᱣ ᱠᱟᱱᱟ, ᱚᱱᱟ ᱟᱛᱳ ᱠᱚ ᱞᱟᱹᱜᱤᱫ ᱥᱮ ᱩᱱᱠᱩ ᱵᱚᱭᱦᱟ ᱠᱚ ᱞᱟᱹᱜᱤᱫ, ᱥᱟᱱᱛᱟᱲ ᱵᱚᱭᱦᱟ ᱠᱚ ᱞᱟᱹᱜᱤᱫ ᱟᱢ ᱪᱮᱫ ᱢᱮᱥᱮᱡᱽ ᱮᱢ ᱮᱢᱟ? ᱢᱮᱥᱮᱡᱽ ᱮᱢ ᱞᱟᱹᱭ ᱛᱮᱫᱚ, ᱢᱟᱱᱮ ᱱᱤᱛᱚᱜ ᱡᱟᱦᱟᱸ ᱯᱚᱨᱤᱥᱛᱷᱤᱛᱤ ᱟᱵᱚᱣᱟᱜ, ᱟᱵᱚ ᱞᱟᱦᱟᱜ ᱞᱟᱹᱜᱤᱫ ᱛᱮᱫᱚ ᱢᱟᱱᱮ ᱮᱰᱩᱠᱮᱥᱚᱱ ᱥᱮᱫ ᱛᱮᱜᱮ ᱡᱚᱛᱚ ᱠᱷᱚᱱ ᱯᱳᱭᱞᱳ ᱞᱟᱦᱟᱜ ᱦᱩᱭᱩᱜ ᱛᱟᱵᱚᱱᱟ᱾ ᱮᱠᱟᱞ᱾ ᱡᱩᱫᱤᱢ ᱞᱟᱹᱭᱟ ᱡᱮ ᱮᱢᱯᱞᱚᱭᱢᱮᱱᱴ ᱥᱮᱫ ᱛᱮ, ᱟᱢ ᱡᱩᱫᱤ ᱮᱰᱩᱠᱮᱥᱚᱱ ᱠᱳᱣᱟᱞᱤᱯᱷᱤᱠᱮᱥᱚᱱ ᱜᱮ ᱵᱟᱹᱱᱩᱜ ᱛᱟᱢᱟ, ᱟᱢ ᱫᱚ ᱪᱤᱠᱟᱹᱛᱮ ᱢᱟᱱᱮ ᱮᱢᱯᱞᱚᱭᱮᱢ ᱦᱩᱭᱩᱜᱼᱟ? ᱮᱠᱫᱚᱢ᱾ ᱚᱱᱟ ᱡᱳᱜᱽᱜᱚᱛᱟ ᱜᱮᱛᱚ ᱟᱢᱟᱜ ᱫᱚ ᱵᱟᱹᱱᱩᱜᱼᱟ᱾ ᱦᱮᱸ, ᱟᱢ ᱡᱮ ᱚᱸᱰᱮ ᱢᱤᱫᱴᱮᱱ ᱠᱟᱹᱢᱤ ᱨᱮ ᱢᱤᱫ ᱦᱚᱲᱮ ᱵᱟᱦᱟᱞ ᱢᱮᱭᱟ, ᱦᱮᱸ, ᱚᱱᱟ ᱨᱮᱱᱟᱜ ᱡᱳᱜᱽᱜᱚᱛᱟ ᱢᱟᱲᱟᱝ ᱚᱨᱡᱚᱱ ᱦᱩᱭᱩᱜ ᱛᱟᱢᱟ, ᱚᱱᱟ ᱞᱟᱹᱜᱤᱫ ᱛᱮ ᱟᱢ ᱯᱟᱲᱦᱟᱣ ᱞᱟᱜᱟᱣ ᱟᱢᱟ᱾ ᱛᱚ ᱚᱱᱠᱟ ᱞᱮᱠᱟᱜᱮ ᱤᱧᱤᱧ ᱞᱟᱹᱭᱟ ᱡᱮ ᱢᱟᱱᱮ ᱮᱰᱩᱠᱮᱥᱚᱱ ᱥᱮᱫ ᱠᱷᱚᱱ ᱯᱳᱭᱞᱳ ᱞᱟᱦᱟᱜ ᱦᱩᱭᱩᱜ ᱛᱟᱵᱚᱱᱟ᱾ ᱡᱟᱦᱟᱸ ᱠᱚᱨᱮ ᱚᱱᱠᱟ ᱵᱟᱹᱱᱩᱜ ᱠᱚᱣᱟ, ᱚᱸᱰᱮ ᱢᱟᱱᱮ ᱜᱟᱨᱰᱤᱭᱟᱱᱥ ᱠᱚ ᱯᱳᱭᱞᱳ ᱚᱱᱟ ᱩᱫᱽᱫᱳᱜᱽ, ᱪᱤᱱᱛᱟᱹ ᱵᱷᱟᱵᱽᱱᱟ ᱦᱟᱛᱟᱣ ᱩᱭᱦᱟᱹᱨ ᱵᱷᱟᱵᱽᱱᱟ ᱫᱚᱨᱠᱟᱨ, ᱡᱮ ᱤᱧᱤᱡ ᱜᱤᱫᱽᱨᱟᱹ ᱫᱚ ᱯᱳᱭᱞᱳᱧ ᱥᱤᱠᱠᱷᱤᱛᱚᱭᱮᱭᱟ, ᱥᱤᱠᱠᱷᱤᱛᱚ ᱛᱟᱭᱚᱢ ᱟᱡ ᱟᱡ ᱛᱮᱜᱮ ᱰᱟᱦᱟᱨ ᱫᱚᱭ ᱯᱟᱸᱡᱟ ᱧᱟᱢ ᱫᱟᱲᱮᱭᱟᱜᱼᱟ᱾ ᱮᱠᱟᱞ ᱜᱮ᱾ ᱚᱱᱟ ᱥᱟᱶᱛᱮ ᱵᱚᱭᱦᱟᱧ ᱠᱩᱞᱤ ᱢᱮᱭᱟ ᱡᱮ ᱱᱤᱛᱚᱜ ᱟᱵᱚ ᱵᱚᱱ ᱧᱮᱞ ᱠᱟᱫᱟ ᱡᱟᱦᱟᱸ ᱜᱟᱨᱡᱮᱱ ᱠᱚᱣᱟᱜ ᱩᱫᱽᱫᱳᱜᱽ ᱥᱮ ᱡᱩᱣᱟᱹᱱ ᱠᱚᱣᱟᱜ ᱦᱚᱸ ᱩᱫᱽᱫᱳᱜᱽ ᱡᱟᱦᱟᱸ ᱦᱮᱱᱟᱜᱼᱟ, ᱡᱟᱦᱟᱸ ᱫᱚ ᱟᱵᱚ ᱱᱚᱣᱟ ᱚᱨᱠᱮᱥᱴᱨᱟ ᱥᱮ ᱚᱱᱠᱟᱱᱟᱜ ᱡᱟᱦᱟᱸ ᱯᱟᱛᱟ ᱯᱚᱨᱚᱵᱽ ᱥᱮ ᱚᱨᱠᱮᱥᱴᱨᱟ ᱨᱮ ᱫᱚᱢᱮ ᱩᱫᱽᱫᱳᱜᱽ ᱢᱮᱱᱟᱜᱼᱟ, ᱢᱮᱱᱠᱷᱟᱱ ᱚᱞᱚᱜ ᱯᱟᱲᱦᱟᱣ ᱨᱮ ᱱᱚᱝᱠᱟᱱᱟᱜ ᱩᱫᱽᱫᱳᱜᱽ ᱚᱠᱟ ᱴᱷᱮᱱ ᱪᱚ ᱠᱟᱹᱴᱤᱡ ᱠᱚᱢ ᱞᱮᱠᱟ ᱟᱹᱭᱠᱟᱹᱜ ᱠᱟᱱᱟ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱢᱟᱱᱮ ᱠᱚᱢ ᱟᱹᱭᱠᱟᱹᱜ ᱠᱟᱱᱟ ᱠᱤ? ᱦᱮᱸ, ᱢᱟᱱᱮ ᱱᱤᱛᱚᱜ ᱡᱟᱦᱟᱸ ᱧᱮᱞᱚᱜᱚᱜ ᱠᱟᱱᱟ, ᱚᱫᱷᱤᱠᱟᱝᱥᱚ ᱡᱟᱭᱜᱟ ᱨᱮᱜᱮ ᱢᱟᱱᱮ ᱧᱤᱫᱟᱹ ᱯᱨᱳᱜᱨᱟᱢ ᱠᱚ ᱫᱚᱢᱮ ᱵᱟᱹᱲᱛᱤ ᱠᱟᱭᱛᱮ ᱦᱩᱭᱩᱜ ᱠᱟᱱᱟ᱾ ᱟᱫᱚ ᱢᱤᱫᱴᱮᱱ ᱵᱷᱟᱜᱮ ᱯᱟᱹᱴᱷᱩᱣᱟᱹ ᱡᱩᱫᱤ ᱯᱨᱟᱭ ᱜᱮ ᱚᱨᱠᱮᱥᱴᱟᱨ ᱯᱟᱛᱟ ᱴᱟᱺᱰᱤᱭ ᱪᱟᱞᱟᱜᱼᱟ, ᱩᱱᱤ ᱫᱚ ᱢᱟᱱᱮ ᱧᱤᱫᱟᱹ ᱯᱟᱛᱟᱭ ᱪᱟᱞᱟᱜ ᱠᱟᱱᱟ, ᱢᱚᱱᱮ ᱢᱮ ᱜᱚᱴᱟ ᱧᱤᱫᱟᱹᱭ ᱫᱟᱬᱟ ᱠᱮᱫᱟ, ᱛᱟᱨᱯᱚᱨ ᱦᱮᱡ ᱠᱟᱛᱮ ᱟᱫᱚ ᱩᱱᱤ ᱫᱚ ᱥᱠᱩᱞᱮ ᱪᱟᱞᱟᱜᱼᱟᱭ ᱥᱮ ᱯᱟᱲᱦᱟᱜᱼᱟ? ᱚᱱᱟ ᱫᱚ ᱵᱟᱝ ᱦᱩᱭᱩᱜᱼᱟ᱾ ᱚᱵᱚᱥᱥᱳᱭ ᱧᱤᱫᱟᱹᱭ ᱵᱮᱸᱜᱮᱫ ᱠᱟᱫᱟ, ᱢᱟᱱᱮ ᱢᱤᱫᱴᱮᱱ ᱦᱚᱲᱢᱚ ᱨᱮ ᱞᱟᱸᱜᱟ ᱫᱚ ᱦᱤᱡᱩᱜ ᱛᱟᱭ ᱜᱮᱭᱟ᱾ ᱛᱟᱦᱚᱞᱮ ᱩᱱᱤ ᱜᱤᱫᱽᱨᱟᱹ ᱡᱩᱫᱤ ᱫᱤᱱ ᱜᱮ ᱯᱟᱛᱟ ᱪᱷᱟᱛᱟᱭ ᱫᱟᱬᱟᱱᱟ, ᱚᱨᱠᱮᱥᱴᱟᱨ ᱴᱟᱺᱰᱤᱭ ᱪᱟᱞᱟᱜᱼᱟ, ᱟᱫᱚ ᱩᱱᱤ ᱫᱚ ᱵᱟᱹᱭ ᱵᱟᱹᱭ ᱛᱮ ᱚᱱᱟ ᱯᱟᱲᱦᱟᱣ ᱪᱮᱛᱟᱱ ᱨᱮᱫᱚ ᱰᱷᱤᱞᱟᱹᱣ ᱫᱚ ᱦᱤᱡᱩᱜ ᱛᱟᱭ ᱜᱮᱭᱟ᱾ ᱚᱛᱚᱭᱮᱵ ᱢᱟᱱᱮ ᱚᱱᱟ ᱠᱚᱫᱚ ᱡᱚᱛᱚᱴᱟ ᱥᱚᱢᱵᱷᱚᱵ ᱮᱵᱷᱚᱭᱮᱰ ᱠᱟᱛᱮ ᱜᱮ ᱪᱟᱞᱟᱣ ᱦᱩᱭᱩᱜᱼᱟ᱾ ᱛᱚᱵᱮᱭᱮᱱᱟ ᱢᱤᱫᱴᱮᱱ ᱟᱢ ᱮᱰᱩᱠᱮᱥᱚᱱ ᱥᱮᱫ ᱠᱷᱚᱱ ᱴᱷᱤᱠ ᱴᱷᱟᱠ ᱵᱷᱟᱵᱽ ᱛᱮᱢ ᱞᱟᱦᱟ ᱪᱟᱞᱟᱣ ᱫᱟᱲᱮᱭᱟᱜᱼᱟ᱾ ᱢᱟᱱᱮ ᱚᱨᱠᱮᱥᱴᱨᱟ ᱦᱚᱸ ᱢᱤᱫᱴᱟᱝ ᱵᱟᱫᱷᱟ ᱞᱮᱠᱟ ᱛᱤᱸᱜᱩᱱ ᱠᱟᱱᱟ, ᱢᱟᱱᱮ ᱧᱤᱫᱟᱹ ᱯᱨᱳᱜᱨᱟᱢ, ᱢᱤᱫ ᱧᱤᱫᱟᱹ ᱯᱨᱳᱜᱨᱟᱢ ᱥᱮ ᱵᱟᱹᱲᱛᱤ ᱚᱨᱠᱮᱥᱴᱨᱟ ᱡᱩᱫᱤ ᱟᱵᱚ ᱥᱚᱢᱟᱡᱽ ᱨᱮ ᱵᱚᱞᱚᱱᱟ ᱥᱮ ᱟᱵᱚ ᱟᱹᱛᱩ ᱚᱲᱟᱜ ᱨᱮ ᱵᱟᱹᱲᱛᱤ ᱠᱟᱭᱛᱮ ᱡᱩᱫᱤ ᱟᱹᱛᱩ ᱟᱹᱛᱩ ᱜᱮ ᱚᱨᱠᱮᱥᱴᱨᱟ ᱦᱩᱭᱩᱜᱼᱟ, ᱚᱱᱟ ᱨᱮᱠᱤ ᱱᱚᱣᱟ ᱚᱞᱚᱜ ᱡᱤᱭᱚᱱ ᱨᱮ ᱥᱮ ᱥᱤᱠᱷᱱᱟᱹᱛ ᱨᱮ ᱵᱟᱫᱷᱟ ᱞᱮᱠᱟ ᱵᱩᱡᱷᱟᱹᱜ ᱠᱟᱱᱟ, ᱟᱢᱮᱢ ᱵᱩᱡᱷᱟᱹᱣᱟ? ᱦᱮᱸ, ᱮᱠᱫᱚᱢ ᱵᱟᱫᱷᱟ ᱠᱟᱱ ᱜᱮᱭᱟ ᱛᱚ᱾ ᱱᱤᱛᱚᱜ ᱡᱩᱫᱤᱢ ᱧᱮᱞᱟ, ᱚᱨᱠᱮᱥᱴᱟᱨ, ᱯᱟᱛᱟ ᱴᱟᱺᱰᱤ, ᱱᱚᱣᱟ ᱠᱚᱨᱮ ᱵᱮᱥᱤ ᱠᱚ ᱪᱟᱞᱟᱜᱼᱟ ᱵᱮᱠᱟᱨ ᱦᱚᱲ, ᱡᱟᱦᱟᱸᱭᱟᱜ ᱢᱟᱱᱮ ᱩᱫᱽᱢᱟᱹ ᱥᱚᱢᱚᱭ ᱫᱚᱢᱮ ᱢᱮᱱᱟᱜ ᱛᱟᱭᱟ, ᱦᱮᱸ, ᱡᱟᱦᱟᱸᱭᱟᱜ ᱠᱟᱹᱢᱤ ᱢᱮᱱᱟᱜ ᱛᱟᱭᱟ, ᱡᱟᱦᱟᱸᱭ ᱮᱢᱯᱞᱚᱭᱮᱰ ᱦᱚᱲ ᱠᱟᱱᱟᱭ, ᱚᱱᱠᱟᱱ ᱦᱚᱲ ᱫᱚ ᱵᱟᱵᱚᱱ ᱧᱮᱞ ᱠᱚᱣᱟ ᱚᱱᱟ ᱠᱚᱨᱮ ᱫᱚ᱾ ᱢᱟᱱᱮ ᱡᱟᱦᱟᱸ ᱛᱤᱱᱟᱹᱜ ᱜᱮ ᱧᱮᱞᱚᱜᱚᱜᱼᱟ, ᱚᱠᱚᱭ ᱫᱚ ᱢᱟᱱᱮ ᱟᱫᱷᱟ ᱫᱷᱩᱨᱟᱹ ᱨᱮ ᱚᱞᱚᱜ ᱮ ᱵᱟᱹᱜᱤ ᱠᱟᱫᱟ, ᱠᱷᱟᱹᱞᱤ ᱫᱟᱬᱟ ᱵᱟᱲᱟᱭᱮᱫᱟᱭ, ᱚᱱᱠᱟᱱ ᱦᱚᱲ ᱜᱮ ᱡᱟᱹᱥᱛᱤ ᱠᱚ ᱪᱟᱞᱟᱜᱼᱟ᱾ ᱟᱨ ᱚᱱᱟ ᱥᱟᱶᱛᱮ ᱟᱫᱚ ᱜᱟᱛᱮ ᱜᱟᱯᱟᱛᱮ ᱯᱟᱹᱴᱷᱩᱣᱟᱹ ᱜᱤᱫᱽᱨᱟᱹ ᱦᱚᱸᱠᱚ ᱪᱟᱞᱟᱜ ᱠᱟᱱᱟ, ᱟᱨ ᱚᱱᱠᱟ ᱠᱟᱛᱮ ᱜᱮ ᱩᱱᱠᱩᱣᱟᱜ ᱡᱤᱭᱚᱱ ᱫᱚ ᱟᱫᱚ ᱵᱚᱨᱵᱟᱫᱚᱜ ᱠᱟᱱᱟ᱾ ᱟᱨ ᱱᱚᱣᱟ ᱠᱚ ᱴᱮᱠᱟᱣ ᱫᱟᱨᱟᱢ ᱵᱟᱠᱷᱨᱟ ᱛᱮ ᱟᱢ ᱪᱮᱫ ᱮᱢ ᱞᱟᱹᱭᱟ? ᱱᱚᱣᱟ ᱠᱚ ᱴᱮᱠᱟᱣ ᱫᱟᱨᱟᱢ ᱵᱟᱠᱷᱨᱟ ᱛᱮ ᱢᱟᱱᱮ ᱡᱩᱣᱟᱹᱱ ᱠᱚᱜᱮ ᱱᱚᱣᱟ ᱨᱮᱱᱟᱜ ᱩᱫᱽᱫᱳᱜᱽ ᱫᱚ ᱦᱟᱛᱟᱣ ᱦᱩᱭᱩᱜᱼᱟ, ᱡᱮ ᱡᱟᱦᱟᱸᱭ ᱥᱤᱠᱷᱱᱟᱹᱛ ᱟᱠᱟᱱ ᱡᱩᱣᱟᱹᱱ ᱠᱚ, ᱩᱱᱠᱩ ᱠᱚ ᱱᱚᱣᱟ ᱩᱫᱽᱫᱳᱜᱽ ᱫᱚ ᱦᱟᱛᱟᱣ ᱫᱚᱨᱠᱟᱨ ᱠᱟᱱᱟ, ᱡᱮ ᱱᱚᱣᱟ ᱠᱚ ᱴᱮᱠᱟᱣ ᱫᱟᱨᱟᱢ ᱦᱩᱭᱩᱜᱼᱟ, ᱚᱨᱠᱮᱥᱴᱟᱨ, ᱧᱤᱫᱟᱹ ᱯᱟᱛᱟ, ᱱᱚᱣᱟ ᱠᱚᱫᱚ ᱠᱚᱢ ᱦᱩᱭᱩᱜᱼᱟ᱾ ᱠᱚᱢ ᱦᱩᱭᱩᱜᱼᱟ᱾ ᱱᱚᱰᱮ ᱵᱚᱱ ᱟᱸᱡᱚᱢ ᱠᱮᱫᱟ ᱡᱟᱦᱟᱸᱭ ᱡᱩᱣᱟᱹᱱ ᱠᱚ ᱢᱩᱫᱽᱨᱮ ᱢᱤᱫ ᱱᱚᱰᱮ ᱵᱚᱭᱦᱟ ᱵᱚᱱ ᱧᱟᱢ ᱞᱮᱫᱮᱭᱟ᱾ ᱡᱟᱦᱟᱸ ᱟᱛᱳ ᱨᱤᱧ ᱦᱮᱡ ᱞᱮᱱᱟ, ᱱᱚᱣᱟ ᱟᱛᱳ ᱨᱮᱱ ᱜᱮ ᱢᱤᱫ ᱡᱩᱣᱟᱹᱱ ᱠᱟᱱᱟᱭ ᱥᱮ ᱱᱩᱭ ᱢᱤᱫ ᱵᱚᱭᱦᱟ ᱠᱟᱱᱟᱭ, ᱩᱱᱤᱭᱟᱜ ᱢᱚᱪᱟ ᱠᱷᱚᱱ ᱵᱚᱱ ᱟᱸᱡᱚᱢ ᱠᱮᱫᱟ ᱡᱮ ᱛᱮᱦᱮᱧ ᱥᱤᱠᱷᱱᱟᱹᱛ ᱨᱮᱱᱟᱜ ᱡᱟᱦᱟᱸ ᱟᱵᱚᱣᱟᱜ ᱟᱱᱟᱴ ᱮᱴᱠᱮᱴᱚᱬᱮ ᱡᱟᱦᱟᱸ ᱞᱮᱠᱟ ᱢᱮᱱᱟᱜ ᱟᱠᱟᱫᱟ ᱥᱮ ᱟᱵᱚ ᱥᱟᱱᱛᱟᱲ ᱜᱤᱫᱽᱨᱟᱹ ᱴᱷᱮᱱ, ᱥᱟᱱᱛᱟᱲ ᱵᱚᱭᱦᱟ ᱠᱚᱴᱷᱮᱱ, ᱚᱱᱟᱜᱮ ᱟᱵᱚ ᱯᱩᱥᱴᱟᱹᱣ ᱥᱟᱺᱦᱤᱡ ᱮ ᱞᱟᱹᱭ ᱟᱸᱡᱚᱢᱟᱫ ᱵᱚᱱᱟ ᱟᱨ ᱚᱱᱟ ᱨᱮᱱᱟᱜ ᱰᱟᱦᱟᱨ ᱦᱚᱸᱭ ᱞᱟᱹᱭᱟᱫ ᱵᱚᱱᱟ ᱡᱮ ᱚᱠᱟ ᱞᱮᱠᱟ ᱠᱟᱛᱮᱫ ᱟᱵᱚ ᱞᱟᱯᱷᱟᱝ ᱥᱤᱠᱷᱱᱟᱹᱛ ᱨᱮᱵᱚᱱ ᱥᱤᱠᱷᱱᱟᱹᱛ ᱫᱟᱲᱮᱭᱟᱜᱼᱟ, ᱚᱱᱟ ᱨᱮᱱᱟᱜ ᱢᱤᱫ ᱵᱟᱨ ᱫᱟᱹᱭᱠᱟᱹ ᱥᱮ ᱢᱤᱫ ᱵᱟᱨ ᱠᱟᱛᱷᱟ ᱦᱚᱸ ᱟᱵᱚᱭ ᱟᱸᱡᱚᱢᱟᱫ ᱵᱚᱱᱟ᱾ ᱛᱚ ᱢᱟ ᱮᱱᱠᱷᱟᱱ ᱵᱚᱭᱦᱟ, ᱱᱚᱣᱟ ᱥᱟᱱᱛᱟᱲ ᱫᱤᱥᱚᱢ ᱴᱤᱵᱷᱤ ᱠᱷᱚᱱ ᱟᱭᱢᱟ ᱥᱟᱨᱦᱟᱣ ᱟᱨ ᱡᱚᱦᱟᱨ᱾ ᱦᱮᱸ, ᱡᱚᱦᱟᱨ, ᱥᱟᱨᱦᱟᱣ ᱜᱮ᱾ ᱡᱚᱦᱟᱨ ᱜᱮ᱾